ᱛᱚ ᱨᱟᱡᱩ, ᱚᱠᱟ ᱥᱮᱫ ᱵᱚᱱ ᱪᱟᱞᱟᱜ ᱠᱟᱱᱟ ᱛᱤᱦᱤᱧ ᱱᱤᱛᱚᱜ? ᱚᱠᱟ ᱥᱮᱫ ᱵᱚᱱ ᱪᱟᱞᱟᱜ ᱠᱟᱱᱟ? क्या दिख रहा है? सामने देखो। श्रीलंका ᱵᱚᱱ ᱪᱟᱞᱟᱜ ᱠᱟᱱᱟ ᱱᱤᱛᱚᱜ ᱫᱚ᱾ सामने क्या देख रहा है? अभी कुछ नहीं देख रहा है। ᱛᱚ ᱵᱚᱱ ᱧᱮᱞ ᱮᱫᱟ ᱟᱵᱚ ᱞᱟᱦᱟᱨᱮ ᱟᱹᱰᱤ ᱢᱟᱨᱟᱝ᱾ ᱛᱚ ᱱᱤᱛ ᱥᱮᱛᱟᱜ ᱚᱠᱛᱮ ᱨᱮ ᱱᱤᱛᱚᱜ ᱵᱤᱪ ᱥᱮᱫ ᱞᱮ ᱪᱟᱞᱟᱜ ᱠᱟᱱᱟ᱾ ᱥᱟᱢᱟᱝ ᱨᱮ ᱱᱚᱜᱼᱚᱭ ᱦᱟᱸᱜ ᱵᱤᱪ ᱧᱮᱞ ᱧᱟᱢᱚᱜ ᱠᱟᱱᱟ ᱦᱟᱸᱜ, ᱛᱤᱭᱳᱜᱚᱜ ᱠᱟᱱᱟ ᱦᱟᱸᱜ ᱵᱤᱪ ᱦᱟᱸᱜ᱾ ᱟᱨ ᱱᱚᱣᱟ ᱞᱟᱠᱷᱟ ᱨᱮ ᱢᱮᱱᱟᱜᱼᱟ ᱯᱟᱨᱠ᱾ ᱟᱨ ᱱᱚᱜᱼᱚᱭ ᱟᱭᱢᱟ ᱦᱚᱲ ᱛᱤᱦᱤᱧ ᱫᱚᱠᱚ ᱡᱚᱢᱠᱟᱣ ᱠᱟᱱᱟ᱾ ᱵᱤᱪ ᱨᱮ ᱢᱟᱥᱛᱤ ᱞᱟᱹᱜᱤᱫ ᱞᱮ ᱪᱟᱞᱟᱜ ᱠᱟᱱᱟ ᱥᱮᱛᱟᱜ ᱚᱠᱛᱮ ᱨᱮ᱾ ᱛᱚ ᱱᱚᱜᱼᱚᱭ ᱥᱚᱢᱩᱫᱨᱚ ᱞᱮ ᱥᱮᱴᱮᱨ ᱮᱱᱟ᱾ ᱟᱨ ᱱᱚᱜᱼᱚ ᱱᱚᱝᱠᱟ ᱱᱚᱸᱰᱮᱱᱟᱜ ᱵᱤᱪ ᱧᱮᱞᱚᱜ ᱠᱟᱱᱟ᱾ ᱟᱨ ᱱᱚᱛᱮ ᱨᱮᱵᱚᱱ ᱧᱮᱞ ᱞᱮᱠᱷᱟᱱ ᱞᱤᱞᱟ ᱦᱳᱴᱮᱞ᱾ ᱟᱨ ᱱᱚᱜᱼᱚᱭ ᱱᱩᱱᱟᱹᱜ ᱥᱟᱸᱰ ᱞᱮ ᱦᱮᱡ ᱠᱟᱱᱟ᱾ ᱫᱟᱨᱩ, ᱫᱟᱨᱩ᱾ ᱫᱟᱨᱩ, ᱫᱟᱨᱩ᱾ ᱟᱨ ᱞᱟᱦᱟ ᱥᱮᱫ ᱨᱮ ᱱᱚᱜᱼᱚᱭ ᱦᱟᱹᱠᱩ ᱠᱚ ᱜᱚᱡᱮᱫ ᱠᱚᱣᱟ, ᱚᱱᱠᱟᱛᱮ ᱡᱷᱟᱹᱞᱤ ᱠᱚ ᱚᱰᱟᱣ ᱠᱟᱫᱟ᱾ ᱦᱮᱸ, ᱱᱤᱝᱠᱟ ᱱᱤᱛᱚᱜ ᱥᱮᱛᱟᱜ ᱚᱠᱛᱮ ᱨᱮ ᱱᱤᱭᱟᱹ ᱵᱤᱪ ᱟᱲᱮ ᱞᱮ ᱦᱮᱡ ᱠᱟᱱᱟ, ᱥᱚᱢᱩᱫᱨᱚ ᱟᱲᱮ᱾ ᱟᱫᱚᱢ ᱦᱚᱲ ᱫᱚ ᱱᱟᱭᱤᱴ ᱰᱤᱭᱩᱴᱤ ᱠᱷᱚᱱ, ᱟᱫᱚᱢ ᱦᱚᱲ ᱫᱚ ᱪᱷᱩᱴᱤ ᱨᱮ ᱢᱮᱱᱟᱜ ᱞᱮᱭᱟ, ᱟᱫᱚᱢ ᱦᱚᱲ ᱫᱚ ᱦᱟᱸᱜ ᱞᱮ ᱢᱚᱥᱛᱤᱭᱟ᱾ ᱟᱫᱚ ᱦᱚᱸᱜᱼᱚ ᱱᱚᱝᱠᱟ ᱰᱤᱭᱩᱴᱤ ᱠᱷᱚᱱ ᱩᱰᱩᱝ ᱠᱟᱛᱮ ᱱᱚᱜᱼᱚ ᱱᱚᱝᱠᱟ ᱵᱤᱪ ᱥᱟᱭᱤᱰ ᱨᱮ ᱛᱷᱚᱲᱟ ᱜᱟᱱ ᱫᱩᱲᱩᱵ ᱡᱤᱨᱟᱹᱣ ᱫᱟᱲᱮᱭᱟᱜᱼᱟ᱾ ᱟᱹᱰᱤ ᱢᱚᱡᱽ ᱞᱳᱠᱮᱥᱚᱱ ᱨᱮ ᱢᱮᱱᱟᱜ ᱠᱚᱣᱟ᱾ ᱤᱧ ᱦᱚᱸ ᱱᱤᱛᱚᱜ ᱱᱚᱣᱟ ᱵᱩᱸᱰᱷᱟᱹᱜ ᱨᱮ ᱯᱷᱳᱴᱳᱜ ᱞᱟᱹᱜᱤᱫ ᱟᱨ ᱱᱩᱭ ᱨᱟᱡᱽᱢᱟᱹᱭ ᱯᱷᱳᱴᱳᱧ ᱞᱟᱹᱜᱤᱫ᱾ Our hearts beat to the city streets. ᱡᱚᱛᱚ ᱴᱤᱢ ᱱᱤᱛᱚᱜ ᱟᱯᱱᱟ ᱟᱯᱱᱟ ᱯᱷᱳᱴᱳ ᱠᱷᱤᱪᱟᱹᱣ ᱨᱮᱠᱚ ᱵᱮᱭᱚᱥᱛ ᱠᱟᱱᱟ᱾ ᱟᱨ ᱱᱚᱣᱟ ᱠᱚᱨᱮ ᱟᱫᱚᱢ ᱦᱚᱲ ᱞᱮᱠᱟᱱ ᱦᱚᱲ ᱢᱤᱫᱴᱮᱡ ᱠᱟᱛᱷᱟᱧ ᱠᱩᱞᱤᱭᱟ, ᱱᱤᱭᱟᱹ ᱥᱮᱛᱟᱜ ᱚᱠᱛᱮ ᱨᱮ ᱪᱮᱫ ᱞᱮᱠᱟ ᱟᱹᱭᱠᱟᱹᱜ ᱠᱟᱱᱟ ᱚᱸᱰᱮ ᱦᱮᱡ ᱠᱟᱛᱮ ᱵᱤᱪ ᱟᱲᱮ ᱨᱮ? ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱢᱚᱡᱽ ᱵᱩᱡᱷᱟᱹᱜ ᱠᱟᱱᱟ᱾ ᱦᱮᱸ᱾ ᱟᱨ ᱱᱤᱛᱚᱜ ᱚᱠᱟᱨᱮ ᱢᱮᱱᱟᱜ ᱵᱚᱱᱟ? ᱱᱤᱛᱚᱜ ᱫᱚ ᱢᱮᱱᱟᱜ ᱵᱚᱱᱟ UDS ᱥᱚᱢᱩᱫᱨᱚ ᱠᱤᱱᱟᱨᱮ, ᱦᱳᱴᱮᱞ ᱟᱲᱮ ᱨᱮ᱾ ᱦᱳᱴᱮᱞ ᱟᱲᱮ ᱨᱮ, ᱵᱟᱝ? ᱟᱫᱚ ᱦᱳᱴᱮᱞ ᱫᱚ ᱦᱟᱱᱛᱮ ᱧᱚᱜ ᱨᱮ ᱢᱮᱱᱟᱜᱼᱟ᱾ ᱟᱫᱚ ᱟᱞᱮ ᱫᱚ ᱞᱟᱛᱟᱨ ᱧᱚᱜ ᱥᱮᱫ ᱨᱮ ᱢᱮᱱᱟᱜ ᱞᱮᱭᱟ᱾ ᱡᱤᱱᱥ ᱫᱚ ᱢᱚᱞ ᱨᱮᱢ ᱠᱤᱨᱤᱧ ᱠᱟᱫᱟ? ᱵᱟᱪᱚ, ᱚᱱᱞᱟᱭᱤᱱ ᱨᱮ᱾ ᱱᱤᱛᱚᱜ ᱱᱚᱣᱟ ᱪᱟᱹᱴᱟᱹᱱᱤ ᱨᱮ ᱯᱷᱳᱴᱳ ᱵᱟᱲᱟ ᱠᱟᱛᱮ ᱱᱤᱛᱚᱜ ᱞᱮ ᱨᱩᱣᱟᱹᱲ ᱠᱟᱱᱟ᱾ ᱟᱨ ᱚᱠᱟ ᱥᱮᱫ ᱪᱟᱞᱟᱜ ᱨᱮᱭᱟᱜ ᱰᱤᱥᱟᱭᱤᱰ ᱦᱩᱭᱩᱜ ᱠᱟᱱᱟ ᱦᱟᱸᱜ, ᱟᱹᱣᱨᱤ ᱞᱮ ᱰᱤᱥᱟᱭᱤᱰᱟ᱾ ᱦᱳᱣᱟᱭᱤᱴ ᱵᱟᱞᱟ ᱡᱤᱱᱥ ᱚᱱᱞᱟᱭᱤᱱ ᱠᱟ᱾ ᱛᱚ ᱟᱞᱮᱭᱟᱜ ᱠᱮᱱᱴᱤᱱ ᱨᱮ ᱡᱚᱢ ᱫᱚ ᱛᱤᱦᱤᱧ ᱫᱚ ᱠᱮᱱᱥᱮᱞ ᱮᱱᱟ, ᱵᱟᱨᱦᱮ ᱨᱮᱞᱮ ᱡᱚᱢᱟ ᱮᱴᱟᱜ ᱨᱮᱥᱴᱩᱨᱮᱱᱴ ᱨᱮ᱾ ᱚᱱᱟ ᱵᱟᱦᱟ ᱥᱮᱫ ᱨᱮ᱾ ᱢᱤᱫ ᱦᱚᱲ ᱫᱚ ᱛᱤᱦᱤᱧ ᱫᱚ ᱟᱹᱰᱤ ᱨᱟᱹᱥᱠᱟᱹᱭ ᱟᱹᱭᱠᱟᱹᱣ ᱮᱫᱟ, ᱜᱚᱴᱟᱭ ᱯᱷᱳᱴᱳ ᱵᱟᱲᱟᱜ ᱠᱟᱱᱟ, ᱡᱟᱦᱟᱸ ᱨᱮᱜᱮ ᱠᱷᱩᱵ ᱢᱚᱡᱽ ᱞᱳᱠᱮᱥᱚᱱ ᱧᱮᱞᱚᱜ ᱠᱟᱱᱟ ᱚᱸᱰᱮ ᱜᱮ ᱯᱷᱳᱴᱳᱜ ᱠᱟᱱᱟ᱾ ᱜᱩᱞᱟᱯ ᱵᱟᱦᱟ ᱨᱩᱯ ᱟᱢᱟᱜ ᱦᱟᱭ ᱵᱟᱜᱟᱱ ᱛᱟᱞᱟᱨᱮ ᱢᱩᱞᱩᱡ ᱢᱩᱞᱩᱡ ᱪᱟᱜ ᱮᱢ ᱞᱟᱸᱫᱟᱣᱮᱱ ᱠᱟᱱ᱾ ᱜᱩᱞᱟᱯ ᱵᱟᱦᱟ ᱨᱩᱯ᱾ ᱛᱟᱦᱞᱮ ᱵᱚᱞᱚ ᱠᱟᱱᱟ ᱱᱚᱜᱼᱚ ᱱᱤᱭᱟᱹ ᱠᱟᱥᱤᱢ ᱦᱳᱴᱮᱞ ᱨᱮ, ᱡᱟᱣᱜᱮ ᱫᱟᱠᱟ ᱞᱮ ᱡᱚᱢ ᱠᱷᱟᱡ ᱫᱚ ᱱᱚᱸᱰᱮ ᱞᱮ ᱡᱚᱢ ᱵᱟᱲᱟᱭᱟ᱾ ᱱᱩᱠᱩ ᱧᱮᱞ, ᱱᱩᱠᱩ ᱯᱮᱭᱟ ᱱᱮᱛᱟᱡᱤ ᱟᱵᱚᱨᱮᱱ, ᱚᱱᱟ ᱢᱩᱪᱟᱹᱫ ᱨᱮᱱ᱾ ᱦᱳ, ᱡᱟᱦᱟᱸ ᱛᱤᱱᱟᱹᱢ ᱜᱚᱨᱚᱵᱽ ᱨᱮᱦᱚᱸ ᱥᱟᱱᱛᱟᱲ ᱠᱩᱲᱤ ᱠᱟᱱᱟᱢ᱾ ᱱᱚᱛᱮᱱᱟᱜ ᱯᱷᱮᱵᱟᱨᱮᱴ ᱯᱷᱩᱰ, ᱪᱟ ᱨᱮᱭᱟᱜ ᱯᱷᱮᱵᱟᱨᱮᱴ ᱯᱷᱩᱰ ᱦᱚᱸ ᱚᱠᱟ ᱢᱚᱡᱽ ᱡᱚᱢ ᱢᱚᱡᱽ ᱞᱮ ᱟᱹᱭᱠᱟᱹᱣᱟ, ᱚᱱᱟ ᱞᱮ ᱚᱰᱟᱨ ᱞᱟᱹᱜᱤᱫ᱾ ᱢᱟ, ᱪᱮᱫ ᱯᱮ ᱡᱚᱢᱟ? ᱦᱳᱭ, ᱯᱟᱨᱚᱴᱟ ᱞᱮ ᱚᱰᱟᱨ ᱞᱟᱹᱜᱤᱫ᱾ ᱟᱨ ᱨᱟᱭᱛᱟ ᱵᱚᱱ ᱧᱮᱞᱮᱫ ᱠᱟᱱ᱾ ᱨᱚᱲ ᱢᱮ ᱟᱫᱚ᱾ ᱛᱚ, ᱯᱷᱟᱭᱱᱟᱞᱤ ᱱᱤᱛᱚᱜ ᱚᱰᱟᱨ ᱦᱮᱡ ᱴᱷᱤᱠ ᱠᱟᱱ ᱛᱟᱞᱮᱭᱟ᱾ ᱢᱟᱸᱜᱟᱣ ᱠᱟᱫᱟᱞᱮ ᱠᱮᱨᱞᱟ ᱯᱟᱨᱚᱴᱟ ᱟᱨ ᱥᱚᱸᱜᱮ ᱛᱮ ᱢᱮᱱᱟᱜᱼᱟ ᱟᱱᱰᱟ ᱠᱟᱨᱤ᱾ ᱠᱟᱰᱟᱞᱟ ᱠᱟᱨᱤ᱾ ᱠᱟᱰᱟᱞᱟ ᱵᱟᱝ ᱠᱟᱱᱟ᱾ ᱢᱚᱴᱟ ᱠᱟᱨᱤ᱾ ᱢᱚᱴᱟ ᱠᱟᱨᱤ᱾ ᱢᱚᱴᱟ ᱠᱟᱨᱤ, ᱦᱳᱭ᱾ ᱛᱚ, ᱱᱤᱛ ᱞᱮ ᱡᱚᱢ ᱞᱟᱹᱜᱤᱫ᱾ ᱱᱚᱝᱠᱟ ᱠᱮᱨᱞᱟ ᱯᱟᱨᱚᱴᱟ ᱫᱚ᱾ ᱟᱞᱮ ᱫᱚ ᱢᱟᱲᱟᱝ ᱥᱮᱫ ᱡᱚᱡᱚᱢ ᱮᱦᱚᱵ ᱠᱟᱱᱟ᱾ ᱚᱱᱛᱮ ᱨᱮ ᱢᱟᱱᱮ ᱱᱮᱛᱟᱡᱤ ᱵᱷᱳᱴ ᱦᱤᱡᱩᱜ ᱠᱟᱱᱟ ᱛᱚ, ᱟᱫᱚ ᱚᱱᱟ ᱵᱟᱠᱷᱨᱟ ᱡᱚᱢ ᱦᱚᱪᱚᱭᱮᱫ ᱞᱮᱭᱟ, ᱵᱟᱝ ᱠᱟᱱᱟ? ᱱᱩᱭ ᱠᱟᱱ ᱛᱟᱞᱮ ᱜᱮᱭᱟ ᱟᱞᱮᱨᱮᱱ ᱰᱚᱱ ᱫᱚ᱾ ᱰᱚᱱ ᱫᱚ᱾ ᱞᱟᱹᱭ ᱠᱚ ᱢᱮ ᱪᱮᱫ ᱞᱮᱠᱟ ᱠᱚ ᱡᱚᱢᱟ᱾ ᱡᱚᱢ ᱞᱮ᱾ ᱟᱞᱚ ᱯᱮ ᱧᱮᱞᱟ, ᱟᱹᱰᱤ ᱯᱮ ᱨᱟᱜᱟ, ᱤᱧ ᱞᱟᱹᱭ ᱯᱮ ᱠᱟᱱᱟ᱾ ᱞᱟᱹᱭ ᱠᱚ ᱢᱮ, ᱞᱟᱹᱭ ᱠᱚ ᱢᱮ, ᱱᱚᱝᱠᱟ ᱠᱚ ᱤᱭᱟᱹᱭᱟ᱾ ᱜᱟᱭᱥ, ᱟᱞᱮ ᱯᱮ ᱠᱚᱭᱚᱜᱟ, ᱵᱟᱝᱠᱷᱟᱱ ᱟᱹᱰᱤ ᱦᱟᱨᱟ ᱯᱮ ᱧᱮᱞ ᱠᱚᱣᱟ, ᱟᱹᱰᱤ ᱦᱟᱨᱟ ᱯᱮ ᱟᱹᱭᱠᱟᱹᱣᱟ, ᱮᱱᱛᱮ ᱞᱟᱹᱭ ᱯᱮ ᱠᱟᱱᱟ᱾ ᱟᱹᱪᱩᱨ ᱛᱤᱭᱳᱜ ᱢᱮᱱᱛᱮ ᱟᱞᱮ ᱥᱮᱫ ᱦᱚᱸ᱾ ᱢᱟᱡᱟ᱾ ᱤᱰᱞᱤ ᱰᱳᱥᱟ ᱪᱷᱟᱲ ᱠᱟᱛᱮ ᱫᱚ ᱟᱞᱮ ᱫᱚ ᱯᱟᱨᱚᱴᱟ ᱜᱮᱞᱮ ᱡᱚᱢᱟ᱾ ᱪᱮᱫ ᱞᱮᱠᱟ ᱫᱟᱱᱤᱭᱮᱞ ᱫᱟ, ᱥᱤᱵᱤᱞ ᱠᱟᱱᱟ ᱥᱮ ᱵᱟᱝ ᱥᱤᱵᱤᱞ ᱠᱟᱱᱟ? ᱥᱤᱵᱤᱞ ᱤᱭᱟᱹᱛᱮ ᱢᱟᱱᱮ ᱟᱵᱚ ᱵᱟᱠᱷᱨᱟ ᱢᱟ ᱯᱷᱮᱵᱟᱨᱮᱴ ᱯᱷᱩᱰ ᱠᱟᱱ ᱛᱮ ᱠᱮᱨᱞᱟ ᱨᱮᱭᱟᱜ ᱱᱚᱣᱟ᱾ ᱱᱚᱛᱮ ᱵᱚᱱ ᱧᱮᱞᱟ ᱱᱩᱭ ᱥᱚᱱᱮᱨ ᱫᱟ ᱥᱮ ᱪᱮᱫ ᱮ ᱨᱚᱲ ᱡᱚᱝ ᱠᱟᱱᱟ? ᱤᱧ ᱫᱚ ᱧᱤᱫᱟᱹᱧ ᱞᱩᱴᱤ ᱠᱟᱛᱮ ᱟᱹᱰᱤ ᱠᱩᱨᱩᱢᱩᱴᱩ ᱛᱮᱧ ᱡᱚᱢ ᱨᱮ ᱢᱚᱱᱮᱧ ᱞᱟᱜᱟᱣ ᱠᱟᱫᱟ, ᱚᱱᱟᱛᱮ ᱵᱟᱨᱭᱟ ᱵᱟᱨᱭᱟᱧ ᱥᱟᱵ ᱮᱫᱟ᱾ ᱱᱩᱠᱩ ᱫᱚ, ᱦᱮᱸ, ᱦᱩᱭᱱᱟ᱾ ᱡᱚᱢ ᱢᱮ᱾ ᱨᱟᱡᱽ ᱫᱟᱫᱟ ᱡᱚᱡᱚᱢ ᱠᱟᱱᱟ, ᱪᱮᱫ ᱞᱮᱠᱟ ᱥᱴᱟᱭᱤᱞ ᱮ ᱡᱚᱢ ᱫᱟ᱾ ᱟᱹᱰᱤ ᱵᱚᱥ ᱡᱚᱢ ᱠᱟᱱᱟ ᱱᱚᱣᱟ ᱫᱚ᱾ ᱦᱚᱸ, ᱱᱚᱝᱠᱟ ᱠᱮᱨᱞᱟ ᱨᱮᱫᱚ ᱞᱚᱞᱚ ᱫᱟᱜ ᱠᱚ ᱮᱢᱚᱜᱼᱟ᱾ ᱵᱟᱝ ᱞᱚᱞᱚ ᱦᱚᱸ᱾ ᱵᱟᱝ ᱞᱚᱞᱚᱣᱟ ᱱᱤᱭᱟᱹ ᱫᱚ᱾ ᱤᱧ ᱫᱚ ᱡᱚᱛᱚ ᱵᱤᱞᱤ ᱠᱚᱧ ᱡᱚᱢ ᱯᱚᱥᱟᱜ ᱩᱛᱟᱹᱨ ᱠᱟᱫᱟ ᱚᱱᱛᱮ᱾ ᱡᱚᱢ ᱥᱟᱹᱛ ᱠᱮᱫᱟᱞᱮ᱾ ᱡᱚᱢ ᱥᱟᱹᱛ ᱠᱮᱫᱟᱞᱮ ᱱᱤᱛᱚᱜ ᱫᱚ᱾ ᱪᱮᱫ ᱞᱮᱠᱟᱢ ᱵᱩᱡᱷᱟᱹᱣ ᱠᱮᱫᱟ ᱯᱟᱨᱟᱴᱷᱟ? ᱧᱮᱞᱟ᱾ ᱦᱳᱭ᱾ ᱪᱮᱫ ᱪᱤᱠᱟᱹ ᱦᱩᱭᱩᱜᱼᱟ? ᱧᱮᱞ ᱩᱨᱩᱢ ᱫᱟᱯᱮ ᱢᱟ ᱮᱱᱛᱮ ᱪᱮᱫ ᱤᱧ ᱢᱮᱱᱟ ᱞᱟᱦᱟ ᱥᱮᱫ ᱫᱚ᱾ ᱦᱮᱸ᱾ ᱟᱨ ᱱᱚᱝᱠᱟ ᱢᱩᱪᱟᱹᱫ ᱨᱮᱫᱚ ᱱᱚᱝᱠᱟ ᱠᱷᱟᱹᱞᱤ ᱠᱟᱫᱟᱞᱮ ᱯᱞᱮᱴ᱾ ᱟᱫᱚ ᱰᱤᱭᱩᱴᱤ ᱠᱚᱢᱰᱷᱟᱣ ᱠᱟᱱ ᱛᱟᱞᱮᱭᱟ᱾ ᱟᱨ ᱟᱞᱮ ᱠᱷᱩᱲᱭᱟᱹ ᱫᱚ ᱭᱮᱥ, ᱭᱮᱥ᱾ ᱱᱤᱛᱚᱜ ᱱᱟᱥᱛᱟ ᱵᱟᱲᱟ ᱠᱟᱛᱮ ᱱᱤᱛᱚᱜ ᱟᱞᱮᱭᱟᱜ ᱚᱲᱟᱜ ᱛᱮ, ᱟᱞᱮᱭᱟᱜ ᱨᱩᱢ ᱛᱮᱞᱮ ᱨᱩᱣᱟᱹᱲ ᱠᱟᱱᱟ᱾ ᱟᱨ ᱟᱞᱮᱭᱟᱜ ᱚᱲᱟᱜ ᱫᱚ ᱦᱚᱸ ᱚᱸᱰᱮ ᱥᱟᱢᱟᱝ ᱨᱮᱵᱚᱱ ᱧᱮᱞ ᱧᱟᱢᱮᱫ ᱠᱟᱱ᱾ ᱱᱤᱛᱚᱜ ᱫᱚ ᱡᱤᱨᱟᱹᱣ ᱦᱩᱭᱩᱜᱼᱟ ᱟᱯᱱᱟᱨᱟᱜ ᱨᱩᱢ ᱨᱮ᱾ ᱪᱟᱞᱟᱣ ᱱᱟ ᱠᱚ᱾ ᱱᱮᱛᱟᱨ ᱟᱹᱰᱤ ᱢᱚᱡᱽ ᱞᱤᱯᱷᱴ ᱨᱮᱭᱟᱜ ᱥᱩᱵᱤᱫᱷᱟ ᱠᱚ ᱮᱢᱟᱣ ᱠᱟᱜ ᱞᱮᱭᱟ᱾ ᱱᱤᱛᱚᱜ ᱞᱤᱯᱷᱴ ᱨᱮᱞᱮ ᱫᱮᱡᱚᱜ ᱞᱟᱹᱜᱤᱫ᱾ ᱫᱚᱥᱟᱨ ᱯᱷᱞᱳᱨ᱾ ᱦᱟᱭ ᱨᱮ, ᱦᱟᱭ ᱨᱮ, ᱦᱟᱭ ᱨᱮ᱾ ᱮᱭ, ᱱᱚᱝᱠᱟ 5 ᱥᱴᱟᱨ ᱨᱮ, 5 ᱥᱴᱟᱨ ᱨᱮᱱᱟᱜ ᱞᱤᱯᱷᱴ ᱠᱚ ᱞᱟᱹᱭ ᱵᱟᱲᱟᱭ ᱠᱟᱱᱟ᱾ ᱴᱷᱤᱠ᱾ ᱯᱮᱡᱽ ᱨᱮᱦᱚᱸ 5 ᱥᱴᱟᱨ ᱨᱮᱦᱚᱸ᱾